और वेस्ट बंगाल में किक बॉक्सिंग का सिलेक्शन कमेटी का चेयरमैन है। हाँ, तो सर, अभी आप कितना स्कूलों को ट्रेनिंग देते हैं? अभी ट्रेनिंग तो बहुत सारा स्कूल में देते हैं। अभी जो सरकारी प्रोजेक्ट है सेल्फ डिफेंस आत्मा रक्षा शैली वाला, उसमें नाला, कुंडहित और फतेहपुर ब्लॉक में जितना स्कूल में सेल्फ डिफेंस का ट्रेनिंग है, उसको हम ही को द्वारा उसको ट्रेनिंग किया जा रहा ᱵᱷᱤᱛᱨᱤ ᱨᱮᱫᱚ ᱠᱤᱪᱷᱩ ᱱᱚᱝᱠᱟ ᱞᱮᱠᱟ ᱮᱨᱤᱭᱟ ᱠᱟᱱᱟ ᱟᱨ ᱠᱤᱪᱷᱩ ᱢᱩᱨᱛᱤ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ ᱠᱚ ᱟᱹᱜᱩ ᱠᱟᱫᱟ ᱱᱤᱭᱟᱹ ᱫᱷᱚᱢ ᱫᱚ᱾ ᱥᱟᱱᱟᱢ ᱠᱚᱜᱮ ᱡᱚᱦᱟᱨ ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱱᱤᱛᱚᱜ ᱮᱠᱪᱩᱭᱮᱞᱤ ᱤᱧ ᱦᱤᱱᱟᱹᱧᱟ ᱥᱠᱩᱞ ᱨᱮ, ᱟᱨ ᱛᱤᱦᱤᱧ ᱫᱚ ᱦᱟᱸᱜ ᱥᱠᱩᱞ ᱨᱮ ᱢᱤᱫᱴᱮᱱ ᱯᱨᱳᱜᱨᱟᱢ ᱢᱟᱱᱟᱣ ᱵᱟᱠᱷᱨᱟ ᱞᱮ ᱦᱮᱡ ᱠᱟᱱᱟ᱾ ᱟᱨ ᱢᱮᱱ ᱫᱚ ᱠᱟᱱᱟ, ᱛᱤᱦᱤᱧ ᱫᱚ ᱦᱟᱸᱜ ᱫᱤᱱ ᱫᱚ ᱠᱟᱱᱟ 23 ᱡᱟᱱᱩᱣᱟᱨᱤ, ᱟᱨ ᱛᱤᱦᱤᱧ ᱥᱚᱨᱚᱥᱚᱛᱤ ᱯᱩᱡᱟᱹ ᱞᱮ ᱢᱟᱱᱟᱣ ᱮᱫᱟ ᱥᱠᱩᱞ ᱨᱮ᱾ ᱟᱫᱚ ᱱᱚᱜᱼᱚ ᱱᱚᱝᱠᱟ ᱱᱤᱛᱚᱜ ᱜᱮ ᱨᱮᱰᱤ ᱵᱟᱲᱟ ᱠᱟᱛᱮ ᱱᱤᱛᱚᱜ ᱦᱤᱱᱟᱹᱧᱟ᱾ ᱟᱫᱚ ᱥᱠᱩᱞ ᱨᱮ ᱚᱱᱟ ᱠᱚᱜᱮ ᱢᱟᱱᱟᱣ ᱩᱛᱟᱹᱨ ᱦᱩᱭᱩᱜᱼᱟ ᱛᱤᱦᱤᱧ ᱫᱚ᱾ ᱟᱫᱚ ᱥᱚᱨᱚᱥᱚᱛᱤ ᱯᱩᱡᱟᱹ ᱪᱮᱫ ᱞᱮᱠᱟ ᱢᱟᱱᱟᱣ ᱩᱛᱟᱹᱨ ᱦᱩᱭᱩᱜᱼᱟ ᱥᱠᱩᱞ ᱨᱮ, ᱚᱱᱟ ᱠᱚ ᱟᱯᱮ ᱠᱤᱪᱷᱩ ᱵᱷᱤᱰᱤᱭᱳ ᱨᱮᱧ ᱫᱮᱠᱷᱟᱣ ᱯᱮᱭᱟ᱾ ᱟᱨ ᱛᱤᱦᱤᱧ ᱫᱚ ᱦᱟᱸᱜ ᱯᱟᱧᱡᱟᱵᱤ ᱦᱚᱨᱚᱜ ᱩᱛᱟᱹᱨ ᱦᱩᱭ ᱠᱟᱱᱟ ᱟᱨ ᱯᱩᱨᱟᱹ ᱯᱟᱧᱡᱟᱵᱤ ᱞᱩᱠ ᱮᱢ ᱩᱛᱟᱹᱨ ᱦᱩᱭ ᱠᱟᱱᱟ᱾ ᱟᱨ ᱤᱧ ᱥᱟᱶᱛᱮ ᱦᱮᱱᱟᱭᱟ ᱨᱚᱧᱡᱤᱛ, ᱱᱚᱣᱟ ᱛᱟᱭᱚᱢ ᱱᱟᱠᱷᱟ ᱨᱮᱯᱮ ᱧᱮᱞ ᱫᱟᱲᱮᱭᱟᱭ ᱠᱟᱱᱟ᱾ ᱟᱨ ᱢᱟ ᱛᱚᱵᱮ ᱨᱚᱧᱡᱤᱛ, ᱵᱟᱱᱟ ᱦᱚᱲ ᱜᱮ ᱛᱤᱦᱤᱧ ᱢᱟ ᱯᱟᱧᱡᱟᱵᱤ ᱞᱟᱝ ᱦᱚᱨᱚᱜ ᱠᱟᱫᱟ᱾ ᱱᱩᱭ ᱦᱚᱸ ᱛᱤᱦᱤᱧ ᱚᱱᱮ ᱚᱱᱠᱟ ᱠᱤᱪᱷᱩᱭ ᱦᱚᱨᱚᱜ ᱠᱟᱫᱟ ᱯᱟᱧᱡᱟᱵᱤ᱾ ᱟᱨ ᱛᱤᱱᱟᱹᱜ ᱟᱞᱮ ᱫᱚᱞ ᱦᱮᱱᱟᱜ ᱞᱮᱭᱟ ᱛᱤᱦᱤᱧ, ᱛᱤᱱᱟᱹᱜ ᱯᱷᱨᱮᱱᱰ ᱠᱟᱱᱟᱞᱮ, ᱥᱟᱱᱟᱢ ᱠᱚᱜᱮ ᱯᱟᱧᱡᱟᱵᱤ ᱞᱮ ᱦᱚᱨᱚᱜ ᱠᱟᱫᱟ᱾ ᱫᱷᱚᱱᱤ ᱦᱚᱸ ᱛᱤᱦᱤᱧ ᱱᱟᱦᱟᱜ ᱯᱟᱧᱡᱟᱵᱤ ᱦᱚᱨᱚᱜ ᱠᱟᱫᱟ᱾ ᱟᱫᱚ ᱱᱚᱜᱼᱚ ᱱᱚᱝᱠᱟ ᱛᱤᱦᱤᱧ ᱫᱚ ᱯᱟᱧᱡᱟᱵᱤ ᱞᱩᱠ ᱨᱮ ᱦᱮᱱᱟᱜ ᱞᱮᱭᱟ ᱥᱟᱱᱟᱢ ᱠᱚᱜᱮ᱾ ᱟᱫᱚ ᱥᱠᱩᱞ ᱨᱮ ᱫᱮᱞᱟ ᱪᱮᱫ ᱞᱮᱠᱟ ᱞᱮ ᱢᱟᱱᱟᱣ ᱩᱛᱟᱹᱨ ᱫᱟ, ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱟᱯᱮ ᱠᱚᱱᱴᱤᱱᱤᱭᱩ ᱡᱚᱲᱟᱣ ᱛᱟᱦᱮᱱ ᱛᱟᱵᱚᱱ ᱯᱮ, ᱟᱹᱰᱤ ᱤᱱᱴᱟᱨᱮᱥᱴᱤᱝ ᱛᱮᱦᱮᱧᱟᱜ ᱵᱞᱚᱜ ᱛᱟᱦᱮᱱᱟ᱾ ᱟᱨ ᱫᱮᱞᱟ ᱛᱚᱵᱮ ᱛᱮᱦᱮᱧᱟᱜ ᱵᱞᱚᱜ ᱵᱚᱱ ᱥᱴᱟᱨᱴ ᱞᱮᱜᱮ᱾ ᱱᱚᱛᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱥᱠᱩᱞ ᱨᱮᱱᱟᱜ ᱢᱮᱱ ᱜᱮᱴ ᱠᱟᱱᱟ ᱟᱨ ᱠᱤᱪᱷᱩ ᱱᱚᱝᱠᱟ ᱞᱮᱠᱟ ᱮᱨᱤᱭᱟ ᱠᱟᱱᱟ᱾ ᱟᱫᱚ ᱱᱚᱛᱮ ᱠᱷᱚᱱ ᱱᱟᱦᱟᱜ ᱯᱩᱨᱟᱹ ᱠᱚ ᱥᱟᱡᱟᱣ ᱤᱫᱤ ᱠᱟᱫᱟ ᱦᱟᱱᱛᱮ ᱵᱷᱤᱛᱨᱤ ᱦᱟᱹᱵᱤᱡ᱾ ᱟᱫᱚ ᱫᱮᱞᱟ ᱠᱚ ᱟᱯᱮ ᱚᱱᱟ ᱠᱚ ᱵᱷᱤᱰᱤᱭᱳ ᱨᱮᱧ ᱩᱫᱩᱜ ᱯᱮᱭᱟ᱾ ᱟᱨ ᱟᱹᱰᱤ ᱜᱮ ᱱᱤᱭᱟᱹ ᱫᱷᱚᱢ ᱫᱚ ᱦᱟᱸᱜ ᱯᱩᱨᱟᱹ ᱦᱟᱨᱰ ᱜᱮᱠᱚ ᱰᱮᱠᱳᱨᱮᱥᱚᱱ ᱠᱟᱫᱟ᱾ ᱟᱫᱚ ᱚᱱᱟ ᱠᱚᱵᱚᱱ ᱧᱮᱞᱟ ᱛᱮᱦᱮᱧ ᱵᱷᱤᱰᱤᱭᱳ ᱨᱮ᱾ ᱟᱨ ᱟᱹᱰᱤ ᱜᱮ ᱤᱱᱴᱟᱨᱮᱥᱴᱤᱝ ᱵᱩᱡᱷᱟᱹᱜ ᱠᱟᱱᱟ᱾ ᱟᱫᱚ ᱢᱤᱢᱤᱫ ᱪᱮᱫ ᱞᱮᱠᱟ ᱱᱚᱰᱮ ᱠᱚ ᱥᱟᱡᱟᱣ ᱵᱟᱲᱟ ᱠᱟᱫᱟ, ᱟᱨ ᱚᱱᱟ ᱠᱚᱦᱚᱸ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱫᱮᱞᱟ ᱛᱚᱵᱮ ᱵᱷᱤᱛᱨᱤ ᱥᱮᱫ ᱵᱚᱱ ᱵᱚᱞᱚ ᱩᱛᱟᱹᱨ ᱞᱮᱱᱜᱮ, ᱟᱨ ᱪᱮᱫ ᱞᱮᱠᱟ ᱛᱟᱦᱮᱱ ᱠᱟᱱᱟ ᱦᱟᱸᱜ, ᱚᱱᱟ ᱠᱚ ᱟᱯᱮᱧ ᱩᱫᱩᱜ ᱯᱮᱭᱟ᱾ ᱟᱨ ᱢᱮᱱ ᱫᱚ ᱠᱟᱱᱟ, ᱡᱟᱦᱟᱸ ᱥᱚᱨᱚᱥᱚᱛᱤ ᱢᱟᱛᱟᱣᱟᱜ ᱢᱩᱨᱛᱤ ᱠᱟᱱᱟ, ᱚᱱᱟ ᱠᱚᱦᱚᱸ ᱵᱚᱱ ᱧᱮᱞᱟ, ᱟᱨ ᱚᱱᱛᱮ ᱦᱟᱹᱵᱤᱡ ᱪᱮᱫ ᱞᱮᱠᱟ ᱠᱚ ᱥᱟᱡᱟᱣ ᱤᱫᱤ ᱠᱟᱫᱟ, ᱚᱱᱟ ᱠᱚᱦᱚᱸ ᱵᱚᱱ ᱧᱮᱞᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱠᱤᱪᱷᱩ ᱱᱚᱝᱠᱟ ᱞᱮᱠᱟ ᱯᱟᱹᱦᱤᱞ ᱨᱮᱠᱚ ᱥᱟᱡᱟᱣ ᱩᱛᱟᱹᱨ ᱠᱟᱫᱟ᱾ ᱟᱫᱚ ᱱᱚᱜᱼᱚ ᱱᱚᱝᱠᱟ ᱮᱱᱴᱟᱨ ᱵᱟᱠᱷᱨᱟ ᱱᱚᱰᱮ ᱜᱮᱴ ᱠᱟᱱᱟ, ᱟᱨ ᱯᱷᱤᱨ ᱱᱟᱛᱮ ᱱᱟᱦᱟᱜ ᱠᱚ ᱤᱫᱤ ᱠᱟᱫᱟ᱾ ᱟᱨ ᱱᱚᱰᱮ ᱠᱷᱚᱱ ᱥᱮᱱᱚᱜ ᱩᱛᱟᱹᱨ ᱞᱟᱹᱜᱤᱫ ᱦᱟᱱᱛᱮ ᱡᱟᱦᱟᱸ ᱨᱮᱫᱚ ᱢᱩᱨᱛᱤ ᱦᱮᱱᱟᱭᱟ, ᱟᱫᱚ ᱚᱱᱛᱮ ᱦᱚᱸᱵᱚᱱ ᱥᱮᱱᱚᱜᱼᱟ ᱱᱤᱛᱚᱜ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱢᱮᱱ ᱨᱮ ᱱᱚᱰᱮ ᱠᱚ ᱥᱟᱡᱟᱣ ᱩᱛᱟᱹᱨ ᱠᱟᱫᱟ᱾ ᱟᱨ ᱯᱷᱤᱨ ᱱᱚᱣᱟ ᱱᱟᱠᱷᱟ ᱠᱷᱚᱱ ᱱᱟᱦᱟᱜ ᱱᱤᱛᱚᱜ ᱫᱚ ᱦᱮᱡ ᱩᱛᱟᱹᱨ ᱦᱩᱭᱱᱟ᱾ ᱟᱫᱚ ᱫᱮᱞᱟ ᱵᱚᱱ ᱵᱚᱞᱚ ᱩᱛᱟᱹᱨ ᱞᱮᱱ ᱜᱮ ᱱᱤᱛᱚᱜ ᱵᱷᱤᱛᱨᱤ ᱥᱮᱫ ᱜᱮ᱾ ᱢᱟ ᱛᱚ ᱩᱫᱚᱭ, ᱟᱢ ᱦᱚᱸ ᱞᱟᱹᱭ ᱛᱟᱞᱟᱝ ᱢᱮ, ᱪᱮᱫ ᱞᱮᱠᱟᱢ ᱵᱩᱡᱷᱟᱹᱣ ᱫᱟ ᱛᱮᱦᱮᱧ? ᱟᱹᱰᱤ ᱦᱟᱨᱰ ᱞᱩᱠ ᱮᱢ ᱮᱢ ᱠᱟᱜ ᱛᱟᱞᱟᱝᱟ᱾ ᱤᱧ ᱫᱚ ᱨᱟᱹᱥᱠᱟᱹ ᱦᱚᱸ ᱟᱹᱭᱠᱟᱹᱜ ᱠᱟᱱᱟ, ᱫᱩᱠ ᱦᱚᱸ, ᱪᱮᱫᱟᱜ ᱥᱮ ᱟᱞᱮᱭᱟᱜ ᱯᱚᱨᱤᱠᱠᱷᱟ ᱦᱚᱸ ᱮᱠ ᱥᱚᱯᱛᱟᱦ ᱯᱚᱨ ᱟᱨ ᱥᱚᱨᱚᱥᱚᱛᱤ ᱯᱩᱡᱟᱹ ᱦᱚᱸ᱾ ᱦᱮᱸ᱾ ᱢᱟᱱᱮ ᱤᱱᱡᱚᱭ ᱛᱮᱞᱮ ᱟᱞᱮ ᱫᱩᱠ ᱦᱚᱸ ᱟᱹᱭᱠᱟᱹᱣ ᱫᱟᱞᱮ, ᱪᱮᱫᱟᱜ ᱥᱮ ᱮᱠ ᱥᱚᱯᱛᱟᱦ ᱯᱚᱨ ᱯᱚᱨᱤᱠᱠᱷᱟ᱾ ᱦᱮᱸ, ᱚᱱᱟ ᱢᱟ ᱦᱮᱱᱟᱜ ᱜᱮ᱾ ᱠᱤᱪᱷᱩ ᱜᱷᱚᱱᱴᱟ ᱯᱚᱨ ᱜᱮ, ᱦᱮᱸ, 10 ᱫᱤᱱ ᱚᱱᱟ ᱜᱮ, ᱢᱟᱱᱮ 2-3 ᱜᱷᱚᱱᱴᱟ ᱵᱟᱫ ᱦᱟᱸᱜ ᱚᱱᱠᱟᱱᱟᱜ ᱥᱤᱝᱜᱟᱨ ᱦᱤᱡᱩᱜ ᱠᱟᱱᱟ, ᱦᱮᱸ, ᱦᱮᱸ᱾ ᱰᱟᱱᱥ ᱣᱟᱱᱥ ᱦᱩᱭᱩᱜᱼᱟ, ᱰᱟᱱᱥ ᱦᱩᱭ ᱠᱟᱛᱮ ᱟᱨ ᱢᱟᱱᱮ ᱤᱱᱡᱚᱭ ᱟᱠᱚ, ᱛᱤᱦᱤᱧ ᱫᱚ ᱫᱤᱱ ᱫᱚ ᱪᱟᱵᱟᱭᱮᱱ ᱛᱟᱠᱚᱣᱟ, ᱯᱟᱲᱦᱟᱣ ᱫᱚ ᱵᱟᱝ ᱦᱩᱭ ᱞᱮᱱᱟ᱾ ᱯᱟᱲᱦᱟᱣ ᱜᱮ ᱵᱟᱝ ᱦᱩᱭᱩᱜ ᱠᱟᱱᱟ, ᱦᱟᱝ? ᱦᱮᱸ, ᱟᱫᱚ ᱤᱱᱡᱚᱭ ᱠᱟᱜ ᱵᱚᱱ, ᱯᱟᱲᱦᱟᱣ ᱠᱚᱢᱟ ᱦᱩᱭᱩᱜ ᱜᱮ᱾ ᱤᱱᱡᱚᱭ ᱚᱠᱛᱮ, ᱱᱟ, ᱱᱟ, ᱱᱤᱛᱚᱜ ᱫᱚ᱾ ᱦᱮᱸ, ᱢᱟ ᱞᱟᱹᱭ ᱛᱟᱞᱟᱝ ᱢᱮ᱾ रहता है भाई, ᱦᱮᱸ᱾ एंजॉय करते रहो। ᱵᱟᱥ, ᱵᱟᱥ, ᱟᱹᱰᱤ ᱢᱚᱡᱽ᱾ ये मौका नहीं मिलेगा। ᱟᱪᱪᱷᱟ, ᱛᱟᱜᱽᱲᱟ ᱣᱟᱞᱟ ᱰᱟᱭᱞᱚᱜ ᱠᱚ ᱮᱢ ᱠᱮᱫᱟ᱾ ᱟᱨ ᱢᱟ ᱛᱚᱵᱮ ᱨᱚᱧᱡᱤᱛ, ᱟᱢ ᱥᱮᱫ ᱠᱷᱚᱱ ᱠᱤᱪᱷᱩ ᱵᱚᱱ ᱟᱸᱡᱚᱢ ᱞᱟᱹᱜᱤᱫ᱾ ᱟᱢ ᱦᱚᱸ ᱱᱤᱛᱚᱜ ᱟᱹᱰᱤ ᱦᱟᱨᱰ ᱞᱩᱠ ᱮᱢ ᱮᱢ ᱠᱟᱜ ᱛᱟᱞᱟᱝᱟ᱾ ᱯᱩᱨᱟᱹ ᱯᱟᱱᱰᱟᱢ ᱞᱟᱜᱟᱣ ᱠᱟᱜ ᱛᱟᱞᱟᱝᱟ, ᱪᱟᱸᱫᱤ ᱨᱮ ᱴᱤᱠᱟᱹᱜ ᱠᱟᱜ ᱢᱮᱭᱟ ᱠᱚ᱾ ᱪᱟᱞᱟᱣ ᱞᱮᱱᱟ, ᱢᱟᱱᱮ ᱡᱟᱢᱛᱟᱲᱟᱧ ᱪᱟᱞᱟᱣ ᱞᱮᱱᱟ, ᱟᱫᱚ ᱚᱱᱛᱮ ᱠᱷᱚᱡ ᱜᱮ ᱦᱮᱡ ᱦᱩᱭ ᱮᱱᱟ᱾ ᱱᱚᱝᱠᱟ ᱞᱮᱠᱟ ᱛᱚᱵᱮ ᱡᱟᱦᱟᱸᱴᱟᱜ ᱨᱮᱫᱚ ᱥᱚᱨᱚᱥᱚᱛᱤ ᱢᱟᱛᱟ ᱠᱚ ᱫᱚᱦᱚ ᱠᱟᱫᱮᱭᱟ, ᱟᱫᱚ ᱚᱱᱟ ᱫᱚ ᱱᱚᱝᱠᱟ ᱞᱮᱠᱟ ᱦᱮᱱᱟᱜᱼᱟ, ᱟᱨ ᱱᱤᱭᱟᱹ ᱨᱮᱜᱮ ᱦᱮᱱᱟᱭᱟ ᱵᱚᱞᱮ ᱥᱚᱨᱚᱥᱚᱛᱤ ᱢᱟᱛᱟ ᱫᱚ᱾ ᱟᱫᱚ ᱱᱚᱛᱮ ᱦᱚᱸ ᱱᱤᱛᱚᱜ ᱵᱚᱞᱚ ᱩᱛᱟᱹᱨ ᱦᱩᱭᱩᱜᱼᱟ, ᱟᱨ ᱱᱚᱣᱟ ᱱᱟᱠᱷᱟ ᱨᱮᱫᱚ ᱯᱷᱳᱴᱳ ᱥᱮᱥᱚᱱ ᱞᱟᱹᱜᱤᱫ ᱠᱚ ᱫᱚᱦᱚ ᱠᱟᱫᱟ, ᱡᱟᱦᱟᱸ ᱨᱮᱫᱚ ᱢᱟᱱᱮ ᱥᱠᱩᱞ ᱨᱮᱱᱟᱜ 60 ᱵᱚᱪᱷᱚᱨ ᱠᱩᱞᱟᱹᱣ ᱮᱱᱟ ᱱᱤᱭᱟᱹ ᱫᱷᱚᱢ᱾ ᱟᱫᱚ ᱚᱱᱮ ᱚᱱᱠᱟ, ᱟᱨ ᱠᱤᱪᱷᱩ ᱱᱚᱣᱟ ᱱᱟᱠᱷᱟ ᱨᱮᱫᱚ ᱯᱨᱳᱜᱨᱟᱢ ᱠᱚ ᱦᱩᱭᱩᱜᱼᱟ, ᱟᱫᱚ ᱚᱱᱟ ᱫᱚ ᱱᱚᱣᱟ ᱱᱟᱠᱷᱟ ᱨᱮ ᱦᱮᱱᱟᱜᱼᱟ᱾ ᱟᱨ ᱯᱷᱤᱨ ᱱᱚᱛᱮ ᱠᱷᱚᱱ ᱮᱱᱴᱟᱨ ᱩᱛᱟᱹᱨ ᱦᱩᱭᱱᱟ ᱱᱤᱛᱚᱜ᱾ ᱟᱫᱚ ᱫᱮᱞᱟ ᱵᱚᱱ ᱢᱩᱨᱛᱤ ᱠᱚᱵᱚᱱ ᱫᱚᱨᱥᱚᱱ ᱞᱟᱜ ᱜᱮ, ᱟᱨ ᱪᱮᱫ ᱞᱮᱠᱟ ᱦᱟᱸᱜ ᱱᱤᱭᱟᱹ ᱫᱷᱚᱢ ᱠᱚ ᱟᱹᱜᱩ ᱠᱟᱫᱟ, ᱚᱱᱟ ᱠᱚ ᱟᱯᱮᱧ ᱩᱫᱩᱜ ᱯᱮᱭᱟ᱾ ᱟᱫᱚ ᱫᱮᱞᱟ ᱯᱷᱤᱨ ᱵᱷᱤᱛᱨᱤ ᱥᱮᱫ ᱜᱮᱵᱚᱱ ᱵᱚᱞᱚ ᱩᱛᱟᱹᱨ ᱞᱮᱱ ᱜᱮ᱾ ᱟᱫᱚ ᱱᱚᱜᱼᱚ ᱱᱚᱝᱠᱟ ᱱᱤᱛᱚᱜ ᱦᱟᱸᱜ ᱱᱚᱰᱮ ᱵᱷᱤᱲᱚᱜ ᱠᱟᱱᱟ ᱵᱟᱹᱭ ᱵᱟᱹᱭ ᱛᱮ, ᱟᱭᱢᱟ ᱦᱚᱲ ᱱᱤᱛᱚᱜ ᱵᱚᱱ ᱧᱮᱞᱮᱫ ᱠᱚᱣᱟ᱾ ᱟᱫᱚ ᱫᱮᱞᱟ ᱟᱵᱚ ᱦᱚᱸ ᱵᱷᱤᱛᱨᱤ ᱥᱮᱫ ᱵᱚᱱ ᱵᱚᱞᱚ ᱩᱛᱟᱹᱨ ᱞᱮᱱ ᱜᱮ᱾ ᱟᱨ ᱟᱹᱰᱤ ᱜᱮ ᱤᱱᱴᱟᱨᱮᱥᱴᱤᱝ ᱵᱩᱡᱷᱟᱹᱜ ᱠᱟᱱᱟ, ᱟᱨ ᱧᱮᱞ ᱩᱛᱟᱹᱨ ᱟᱵᱚᱱ ᱱᱤᱭᱟᱹ ᱠᱚᱜᱮ᱾ ᱵᱷᱤᱛᱨᱤ ᱨᱮᱫᱚ ᱠᱤᱪᱷᱩ ᱱᱚᱝᱠᱟ ᱞᱮᱠᱟ ᱮᱨᱤᱭᱟ ᱠᱟᱱᱟ, ᱟᱨ ᱠᱤᱪᱷᱩ ᱢᱩᱨᱛᱤ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ ᱠᱚ ᱟᱹᱜᱩ ᱠᱟᱫᱟ ᱱᱤᱭᱟᱹ ᱫᱷᱚᱢ ᱫᱚ᱾ ᱟᱫᱚ ᱱᱤᱭᱟᱹ ᱠᱚᱜᱮᱧ ᱩᱫᱩᱜ ᱧᱚᱜ ᱟᱯᱮᱭᱟ, ᱟᱨ ᱴᱷᱤᱠ ᱜᱮᱭᱟ, ᱟᱨ ᱱᱚᱝᱠᱟ ᱞᱮᱠᱟ ᱱᱤᱭᱟᱹᱧ ᱩᱫᱩᱜ ᱧᱚᱜ ᱟᱯᱮᱭᱟ᱾ ᱟᱫᱚ ᱱᱤᱭᱟᱹ ᱠᱚᱜᱮ, ᱟᱨ ᱱᱚᱰᱮ ᱵᱷᱤᱛᱨᱤ ᱨᱮᱵᱚᱱ ᱵᱚᱞᱚᱭᱮᱱᱟ ᱟᱨ ᱵᱚᱱ ᱧᱮᱞ ᱩᱛᱟᱹᱨ ᱠᱮᱫᱟ, ᱟᱨ ᱟᱹᱰᱤ ᱜᱮ ᱨᱟᱹᱥᱠᱟᱹ ᱵᱩᱡᱷᱟᱹᱣ ᱮᱱᱟ ᱚᱱᱠᱟ ᱞᱮᱠᱟ ᱠᱤᱪᱷᱩ ᱧᱮᱞ ᱩᱛᱟᱹᱨ ᱦᱩᱭᱱᱟ ᱢᱩᱨᱛᱤ ᱫᱚ᱾ ᱟᱫᱚ ᱟᱨᱦᱚᱸ ᱪᱮᱫ ᱞᱮᱠᱟ ᱱᱚᱣᱟ ᱠᱚᱨᱮᱱᱟᱜ ᱮᱨᱤᱭᱟ ᱛᱟᱦᱮᱱ ᱠᱟᱱᱟ, ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ, ᱟᱨ ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱟᱫᱚ ᱫᱮᱞᱟ ᱛᱚᱵᱮ, ᱚᱱᱟ ᱠᱚᱵᱚᱱ ᱧᱮᱞ ᱩᱛᱟᱹᱨ ᱞᱮᱜᱮ, ᱟᱨ ᱚᱠᱟ ᱠᱚᱨᱮ ᱦᱟᱸᱜ ᱟᱭᱢᱟ ᱱᱤᱭᱟᱹ ᱫᱚᱢ ᱫᱚ ᱦᱟᱸᱜ ᱞᱟᱦᱟ ᱫᱚᱢ ᱠᱷᱚᱡ ᱫᱚᱠᱚ ᱪᱮᱧᱡᱤᱝ ᱩᱛᱟᱹᱨ ᱠᱟᱫᱟ᱾ ᱟᱫᱚ ᱚᱱᱟ ᱠᱚᱦᱚᱸ ᱵᱚᱱ ᱧᱮᱞᱟ, ᱟᱨ ᱡᱟᱦᱟᱸᱭ ᱠᱚ ᱱᱚᱝᱠᱟ ᱵᱚᱱ ᱧᱟᱢ ᱠᱚᱣᱟ ᱱᱟᱣᱟ ᱦᱚᱲ, ᱟᱫᱚ ᱩᱱᱠᱩ ᱦᱚᱸ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱱᱤᱝᱠᱟ ᱥᱟᱹᱨ ᱛᱟᱠᱚ ᱛᱤᱱᱟᱹᱜ ᱠᱚ ᱛᱟᱦᱮᱱ ᱠᱟᱱᱟ, ᱩᱱᱠᱩ ᱦᱚᱸ, ᱩᱱᱠᱩ ᱥᱟᱛᱮ ᱤᱧ ᱜᱟᱞᱢᱟᱨᱟᱣ ᱦᱚᱪᱚ ᱯᱮᱭᱟ᱾ ᱟᱫᱚ ᱫᱮᱞᱟ ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱹᱰᱤ ᱜᱮ ᱟᱞᱚ ᱯᱮ ᱥᱠᱤᱯ ᱛᱟᱵᱚᱱᱟ ᱵᱷᱤᱰᱤᱭᱳ ᱫᱚ᱾ ᱟᱫᱚ ᱚᱱᱟ ᱠᱚᱦᱚᱸ ᱵᱚᱱ ᱧᱮᱞ ᱛᱚᱨᱟᱭᱟ᱾ मेरे साथ है हम लोग का कुंग फू टीचर ना? मार्शल आर्ट का टीचर। मार्शल आर्ट का टीचर, तो आप अपने बारे में आप कुछ बताइए। मेरा नाम है दिलीप पॉल, हम वेस्ट बंगाल से बिलोंग करता हूँ। मैं मार्शल आर्ट में सिर्फ कराटे, किक बॉक्सिंग, ताइक्वांडो, जोमोसर मार्शल आर्ट ट्रेनिंग कराते हैं। मेरा मार्शल आर्ट का एक्सपीरियंस 39 ईयर्स का है। इतना दिन से आप मतलब वो करते हैं? मार्शल आर्ट करते हैं। हम कराटे में फिफ्थ डान ब्लैक बेल्ट है और ऊपर से हाल ही में हमको कराटे एसोसिएशन से हमको ऑल ओवर इंडिया का प्रेसिडेंट बनाया गया, Dynamic Shotokan Karate Federation of India का, उसका हम प्रेसिडेंट भी हैं। और वेस्ट बंगाल में किक बॉक्सिंग का सिलेक्शन कमेटी का चेयरमैन है। हाँ, तो सर, अभी आप कितना स्कूलों को ट्रेनिंग देते हैं? अभी ट्रेनिंग तो बहुत सारा स्कूल में ही देते हैं। अभी जो सरकारी प्रोजेक्ट है सेल्फ डिफेंस आत्मा रक्षा शैली वाला, उसमें नाला, कुंडहित और फतेहपुर ब्लॉक में जितना स्कूल में सेल्फ डिफेंस का ट्रेनिंग है, उसको हम ही को द्वारा उसको ट्रेनिंग किया जा रहा है। ठीक है सर, बहुत बहुत धन्यवाद आपका भी जानकारी देने के लिए ऑडियंस को। Okay, thank you. मिलते हैं फिर। ओके। ᱠᱤᱪᱷᱩ ᱯᱮ ᱧᱮᱞ ᱫᱟᱲᱮᱭᱟᱜ ᱠᱟᱱᱟ, ᱱᱚᱰᱮ ᱯᱩᱨᱟᱹ ᱠᱚ ᱞᱟᱭᱤᱵᱷ ᱩᱛᱟᱹᱨ ᱠᱟᱫᱟ᱾ ᱟᱫᱚ ᱱᱚᱜᱼᱚ ᱱᱚᱝᱠᱟ ᱱᱚᱰᱮ ᱯᱩᱨᱟᱹ ᱯᱟᱨᱫᱟ ᱨᱮᱠᱚ ᱩᱫᱩᱜ ᱮᱫᱟ, ᱟᱨ ᱯᱷᱤᱨ ᱱᱟᱦᱟᱜ ᱱᱚᱛᱮ ᱨᱮ ᱚᱱᱟ ᱴᱤᱵᱷᱤ ᱦᱮᱱᱟᱜᱼᱟ, ᱚᱱᱟ ᱨᱮᱦᱚᱸ ᱠᱚ ᱩᱫᱩᱜ ᱮᱫᱟ ᱞᱟᱭᱤᱵᱷ, ᱟᱨ ᱯᱷᱤᱨ ᱱᱚᱣᱟ ᱱᱟᱠᱷᱟ ᱨᱮᱦᱚᱸ ᱚᱱᱠᱟ ᱜᱮ ᱦᱮᱱᱟᱜᱼᱟ᱾ ᱟᱫᱚ ᱱᱤᱭᱟᱹ ᱠᱚᱜᱮ ᱟᱨ ᱱᱚᱰᱮᱧ ᱩᱫᱩᱜ ᱧᱚᱜ ᱟᱯᱮᱭᱟ, ᱟᱨ ᱟᱹᱰᱤ ᱜᱮ ᱤᱱᱴᱟᱨᱮᱥᱴᱤᱝ ᱵᱩᱡᱷᱟᱹᱣ ᱮᱱᱟ ᱱᱤᱭᱟᱹ ᱠᱚ, ᱢᱟᱱᱮ ᱯᱨᱚᱛᱷᱚᱢ ᱵᱟᱨ ᱱᱚᱝᱠᱟ ᱠᱚ ᱤᱭᱟᱹ ᱦᱚᱪᱚ ᱠᱟᱫᱟ᱾ ᱟᱫᱚ ᱱᱤᱭᱟᱹ ᱠᱚᱜᱮ ᱟᱨ ᱠᱤᱪᱷᱩᱧ ᱫᱮᱠᱷᱟᱣ ᱧᱚᱜ ᱟᱯᱮᱭᱟ᱾ ᱟᱫᱚ ᱴᱷᱤᱠ ᱜᱮᱭᱟ, ᱟᱨ ᱱᱤᱭᱟᱹ ᱫᱚᱢ ᱫᱚ ᱢᱟᱱᱮ ᱯᱨᱳᱜᱨᱟᱢ ᱠᱚᱫᱚ ᱟᱹᱣᱨᱤ ᱥᱴᱟᱨᱴᱚᱜᱼᱟ, ᱢᱟᱱᱮ 1-2 ᱜᱷᱚᱱᱴᱟ ᱵᱟᱫ ᱜᱮ ᱥᱴᱟᱨᱴᱚᱜᱼᱟ᱾ ᱟᱫᱚ ᱚᱱᱟ ᱠᱚᱦᱚᱸ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱚᱠᱚᱭᱴᱟᱜ ᱦᱟᱸᱜ ᱮᱠᱴᱚᱨ ᱥᱮ ᱚᱠᱚᱭᱴᱟᱜ ᱪᱚ ᱦᱟᱸᱜ ᱤᱱᱯᱷᱞᱩᱭᱮᱱᱥᱟᱨ ᱠᱚ ᱦᱤᱡᱩᱜ ᱠᱟᱱᱟ, ᱟᱫᱚ ᱩᱱᱠᱩ ᱦᱚᱸᱧ ᱩᱫᱩᱜ ᱯᱮᱭᱟ᱾ ᱟᱫᱚ ᱛᱤᱱ ᱜᱷᱟᱹᱲᱤᱡ ᱮᱱᱛᱮ ᱟᱞᱮ ᱞᱮ ᱛᱟᱦᱮᱱ ᱠᱟᱱᱟ, ᱛᱚ ᱚᱱᱟ ᱦᱤᱥᱟᱹᱵ ᱛᱮ ᱧᱮᱞ ᱦᱩᱭᱩᱜᱼᱟ᱾ ᱟᱫᱚ ᱴᱷᱤᱠ ᱜᱮᱭᱟ, ᱛᱚᱵᱮ ᱚᱱᱟ ᱠᱚᱵᱚᱱ ᱛᱟᱺᱜᱤ ᱞᱮᱜᱮ, ᱟᱨ ᱡᱚᱢ ᱠᱚ ᱦᱟᱸᱜ ᱪᱮᱫ ᱠᱚᱠᱚ ᱮᱢᱚᱜ ᱠᱟᱱᱟ, ᱚᱱᱟ ᱠᱚ ᱫᱮᱞᱟ ᱚᱱᱟ ᱚᱱᱛᱮ ᱦᱚᱸᱵᱚᱱ ᱪᱟᱞᱟᱜᱼᱟ, ᱟᱨ ᱚᱱᱟ ᱠᱚᱦᱚᱸ ᱵᱚᱱ ᱡᱚᱢ ᱩᱛᱟᱹᱨᱟ, ᱢᱟᱱᱮ ᱮᱱᱟᱱ ᱠᱷᱚᱱ ᱡᱚᱢ ᱫᱚ ᱵᱟᱝ ᱦᱩᱭ ᱠᱟᱱᱟ᱾ ᱟᱫᱚ ᱚᱸᱰᱮ ᱯᱨᱚᱥᱟᱫ ᱠᱚᱦᱚᱸ ᱦᱟᱛᱟᱣ ᱩᱛᱟᱹᱨ ᱦᱩᱭ ᱞᱮᱱ ᱜᱮᱭᱟ᱾ ᱟᱨ ᱠᱤᱪᱷᱩ ᱱᱚᱝᱠᱟ ᱠᱚ ᱩᱫᱩᱜ ᱧᱚᱜ ᱟᱯᱮᱭᱟ, ᱟᱫᱚ ᱟᱹᱰᱤ ᱤᱱᱴᱟᱨᱮᱥᱴᱤᱝ ᱵᱩᱡᱷᱟᱹᱣ ᱮᱱᱟ᱾ ᱟᱨ ᱫᱮᱞᱟ ᱛᱚᱵᱮ, ᱠᱤᱪᱷᱩ ᱵᱚᱱ ᱥᱮᱱ ᱩᱛᱟᱹᱨ ᱞᱮᱱ ᱚᱱᱛᱮ ᱡᱚᱢ ᱥᱮᱫ ᱜᱮ᱾ ᱟᱨ ᱛᱚᱵᱮ ᱱᱤᱛᱚᱜ ᱤᱧ ᱥᱟᱶᱛᱮ ᱦᱮᱱᱟᱭᱟ ᱚᱢᱤᱛ, ᱟᱨ ᱢᱟ ᱛᱚᱵᱮ ᱚᱢᱤᱛ, ᱟᱢ ᱦᱚᱸ ᱠᱤᱪᱷᱩ ᱞᱟᱹᱭ ᱜᱚᱫ ᱠᱟᱜ ᱢᱮ ᱱᱚᱣᱟ ᱥᱚᱨᱚᱥᱚᱛᱤ ᱯᱩᱡᱟᱹ ᱵᱟᱠᱷᱨᱟ ᱛᱮ᱾ ᱥᱚᱨᱚᱥᱚᱛᱤ ᱯᱩᱡᱟᱹ ᱨᱮ ᱟᱹᱰᱤ ᱢᱚᱡᱽ ᱜᱮ ᱟᱹᱭᱠᱟᱹᱜ ᱠᱟᱱᱟ᱾ ᱱᱚᱰᱮ ᱦᱮᱡ ᱠᱟᱛᱮ ᱱᱤᱛᱚᱜ ᱟᱹᱰᱤ ᱜᱮ ᱵᱷᱤᱲ ᱟᱹᱭᱠᱟᱹᱜ ᱠᱟᱱᱟ᱾ ᱱᱚᱰᱮ ᱵᱷᱤᱲ ᱜᱮ ᱦᱮᱱᱟᱜ ᱜᱮᱭᱟ ᱟᱨ ᱱᱟᱯᱟᱭ, ᱟᱹᱰᱤ ᱱᱟᱯᱟᱭ ᱱᱚᱰᱮ ᱦᱮᱱᱟᱜ ᱟᱠᱟᱫ ᱠᱚᱣᱟ, ᱟᱭᱢᱟ ᱜᱤᱫᱽᱨᱟᱹ ᱠᱚ ᱦᱮᱡ ᱟᱠᱟᱱ ᱜᱮᱭᱟ ᱟᱨ ᱜᱟᱨᱡᱮᱱ ᱠᱚᱦᱚᱸ ᱠᱚ ᱦᱮᱡ ᱟᱠᱟᱱ ᱜᱮᱭᱟ᱾ ᱛᱚ ᱟᱹᱰᱤ ᱢᱚᱡᱽ ᱜᱮ ᱟᱹᱭᱠᱟᱹᱜ ᱠᱟᱱᱟ᱾ ᱟᱯᱮ ᱠᱚᱦᱚᱸ ᱦᱤᱡᱩᱜ ᱛᱟᱵᱚᱱ ᱯᱮ᱾ ᱟᱫᱚ ᱡᱟᱦᱟᱸᱭ ᱠᱚ ᱵᱟᱯᱮ ᱵᱩᱡᱽ ᱫᱟᱲᱮ ᱠᱟᱫᱟ, ᱟᱨ ᱱᱚᱰᱮ ᱫᱚ ᱯᱩᱨᱟᱹ ᱫᱷᱩᱢ ᱫᱷᱟᱲᱟᱠᱟ ᱢᱟᱱᱟᱣ ᱦᱩᱭᱩᱜ ᱛᱮ ᱱᱚᱣᱟ ᱱᱟᱞᱟ +2 ᱨᱮᱫᱚ᱾ ᱟᱫᱚ ᱱᱚᱜᱼᱚ ᱱᱚᱝᱠᱟ ᱱᱤᱭᱟᱹ ᱫᱚᱢ ᱵᱟᱯᱮ ᱦᱮᱡ ᱠᱟᱱ ᱠᱷᱟᱱ ᱯᱩᱨᱟᱹ ᱫᱚᱢ ᱫᱚ ᱦᱤᱡᱩᱜ ᱛᱮᱜᱮ ᱦᱤᱡᱩᱜ ᱛᱟᱵᱚᱱ ᱯᱮ᱾ ᱟᱨ ᱟᱹᱰᱤ ᱜᱮ ᱢᱟᱱᱮ ᱵᱷᱟᱨᱤ ᱥᱚᱝᱠᱷᱟ ᱨᱮ ᱛᱮᱦᱮᱧ ᱦᱚᱸᱠᱚ ᱦᱮᱡ ᱠᱟᱱᱟ ᱚᱸᱰᱮ, ᱟᱨ ᱯᱩᱨᱟᱹ ᱜᱮ ᱢᱟᱱᱮ ᱵᱷᱤᱲ ᱩᱛᱟᱹᱨ ᱦᱩᱭ ᱠᱟᱱᱟ᱾ ᱟᱫᱚ ᱯᱨᱳᱜᱨᱟᱢ ᱠᱚᱠᱚ ᱛᱟᱺᱜᱤ ᱛᱟᱲᱟᱜ ᱠᱟᱫᱟ᱾ ᱟᱫᱚ ᱠᱤᱪᱷᱩ ᱟᱯᱮ ᱚᱱᱟ ᱠᱚᱦᱚᱸᱧ ᱩᱫᱩᱜ ᱯᱮ ᱠᱟᱱᱟ᱾ ᱟᱨ ᱠᱤᱪᱷᱩ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱜᱟᱹᱰᱤ ᱠᱚ ᱯᱮᱨᱮᱡ ᱩᱛᱟᱹᱨ ᱠᱟᱫᱟ᱾ ᱟᱫᱚ ᱦᱟᱱᱛᱮ ᱦᱚᱸ ᱱᱤᱛᱚᱜ ᱦᱤᱡᱩᱜ ᱵᱷᱮᱫ ᱨᱮᱜᱮ ᱦᱮᱱᱟᱜ ᱠᱚᱣᱟ᱾ ᱟᱫᱚ ᱱᱚᱜᱼᱚ ᱱᱚᱝᱠᱟ ᱯᱨᱳᱜᱨᱟᱢ ᱠᱚ ᱵᱟᱝ ᱥᱴᱟᱨᱴ ᱠᱟᱱ ᱠᱷᱟᱡ ᱮᱱᱛᱮᱫ ᱦᱟᱱᱛᱮ ᱱᱟᱛᱮ ᱠᱚ ᱦᱮᱱᱟᱜ ᱠᱚᱣᱟ ᱟᱫᱚᱢ ᱠᱚᱫᱚ᱾ ᱟᱫᱚ ᱱᱚᱝᱠᱟ ᱞᱮᱠᱟ ᱱᱤᱛᱚᱜ ᱛᱟᱺᱜᱤ ᱨᱮᱜᱮ ᱦᱮᱱᱟᱜ ᱞᱮᱭᱟ᱾ ᱟᱨ ᱡᱟᱦᱟᱸᱭᱴᱟᱜ ᱠᱚ ᱮᱠᱴᱨᱮᱥ ᱠᱚ ᱟᱹᱜᱩ ᱠᱚ ᱢᱮᱱ ᱮᱫᱟ ᱥᱮ ᱮᱠᱴᱚᱨ ᱟᱹᱜᱩ ᱠᱚ ᱢᱮᱱ ᱮᱫᱟ, ᱟᱫᱚ ᱩᱱᱠᱩ ᱜᱮᱵᱚᱱ ᱧᱮᱞ ᱠᱚᱣᱟ᱾ ᱟᱨ ᱱᱚᱛᱮ ᱡᱚᱭᱚᱱᱛᱚ ᱦᱮᱱᱟᱭᱟ, ᱟᱹᱰᱤ ᱱᱟᱣᱟ ᱞᱩᱠ ᱮ ᱮᱢ ᱠᱟᱜ ᱛᱟᱞᱟᱝᱟ᱾ ᱢᱟ ᱛᱚᱵᱮ ᱞᱟᱹᱭ ᱛᱟᱞᱟᱝ ᱢᱮ᱾ ᱦᱮᱸ, ᱛᱤᱥ ᱥᱚᱨᱚᱥᱚᱛᱤ ᱯᱩᱡᱟᱹ ᱦᱩᱭᱩᱜ ᱠᱟᱱᱟ᱾ ᱦᱮᱸ᱾ ᱵᱚᱦᱩᱛ ᱵᱷᱤᱲ᱾ ᱤᱧ ᱦᱚᱸ ᱱᱮᱜᱼᱮ ᱱᱤᱛᱚᱜ ᱦᱤᱡᱩᱜ ᱠᱟᱱᱟ, ᱧᱮᱞ ᱫᱟᱞᱮ ᱪᱮᱠᱟ ᱯᱨᱳᱜᱨᱟᱢ ᱦᱩᱭᱩᱜ ᱜᱮ ᱛᱚ᱾ ᱦᱮᱸ᱾ ᱟᱨ ᱛᱚᱵᱮ ᱩᱵ ᱠᱚᱦᱚᱸ ᱯᱩᱨᱟᱹ ᱮᱠᱫᱚᱢ ᱫᱷᱳᱱᱤ, ᱢᱚᱦᱮᱱᱫᱨᱚ ᱥᱤᱝ ᱫᱷᱳᱱᱤ ᱞᱮᱠᱟ ᱯᱩᱨᱟᱹᱢ ᱫᱚᱦᱚᱭᱮᱫ ᱠᱟᱱ᱾ ᱦᱮᱸ, ᱪᱤᱠᱟᱹᱛᱮ ᱫᱚᱦᱚᱭᱟ? ᱠᱟᱹᱴᱤᱡ ᱠᱟᱹᱴᱤᱡ ᱩᱵ ᱵᱟᱝ ᱧᱮᱞᱚᱜ ᱠᱟᱱᱟ᱾ ᱟᱫᱚ ᱯᱩᱨᱟᱹ ᱵᱚᱰᱤ ᱠᱚᱦᱚᱸ ᱛᱟᱜᱽᱲᱟ ᱤᱫᱤᱜ ᱠᱟᱱ ᱛᱟᱢᱟ ᱫᱤᱱ ᱫᱤᱱ, ᱮᱠᱫᱚᱢ ᱛᱚᱱᱫᱩᱨᱩᱥᱛ ᱤᱫᱤᱜ ᱠᱟᱱᱟ᱾ ᱟᱨ ᱛᱚ ᱱᱚᱝᱠᱟ ᱞᱮᱠᱟ ᱴᱩᱯᱨᱤ ᱠᱚᱫᱚᱢ ᱞᱟᱜᱟᱣ ᱠᱟᱜ ᱛᱟᱢᱟ, ᱦᱮᱸ? ᱦᱮᱸ, ᱴᱩᱯᱨᱤ ᱛᱩᱞ ᱠᱷᱟᱱ ᱱᱚᱜᱼᱚᱭ ᱯᱩᱨᱟᱹ ᱦᱟᱨᱰ ᱞᱩᱠ ᱮ ᱮᱢ ᱠᱟᱫᱟ᱾ ᱟᱫᱚ ᱱᱚᱝᱠᱟ ᱞᱮᱠᱟ ᱱᱩᱭ ᱦᱚᱸ ᱠᱤᱪᱷᱩᱧ ᱫᱮᱠᱷᱟᱣ ᱧᱚᱜ ᱟᱯᱮᱭᱟ᱾ ᱟᱫᱚ ᱫᱮᱞᱟ, ᱱᱤᱛᱚᱜ ᱡᱚᱢ ᱮᱨᱤᱭᱟ ᱥᱮᱫ ᱵᱚᱱ ᱥᱮᱱ ᱞᱮᱱ ᱜᱮ, ᱟᱫᱚ ᱚᱱᱛᱮ ᱦᱚᱸᱵᱚᱱ ᱪᱟᱞᱟᱜᱼᱟ᱾ ᱟᱨ ᱵᱩᱸᱫᱤᱭᱟᱹ ᱱᱟᱦᱟᱜ ᱠᱚ ᱮᱢᱚᱜ ᱠᱟᱱᱟ ᱛᱮᱦᱮᱧ ᱫᱚ, ᱟᱫᱚ ᱫᱮᱞᱟ ᱚᱱᱟ ᱠᱚᱵᱚᱱ ᱡᱚᱢ ᱩᱛᱟᱹᱨ ᱞᱮᱜᱮ᱾ ᱟᱨ ᱱᱚᱝᱠᱟ ᱞᱮᱠᱟ ᱛᱚᱵᱮ, ᱟᱨ ᱱᱤᱛᱚᱜ ᱵᱩᱸᱫᱟᱹ ᱠᱚᱫᱚ ᱦᱟᱛᱟᱣ ᱩᱛᱟᱹᱨ ᱦᱩᱭᱱᱟ, ᱟᱨ ᱫᱮᱞᱟ ᱵᱚᱱ ᱡᱚᱢ ᱩᱛᱟᱹᱨ ᱞᱮᱜᱮ ᱱᱤᱭᱟᱹ ᱠᱚᱜᱮ᱾ और अभी मेरे साथ है रहमा और तिथि, तो इन लोग को पूछते हैं कि कैसा लग रहा है यहाँ पे आके। तो बताओ, अपना ओपिनियन बताओ यहाँ पे। मजा आ गया यहाँ आके, बहुत ही अच्छा। और ठीक है, बाद में मिलते हैं। करते हुए हमारे प्रधानाध्यापक महोदय, हमारे देश के लिए, इस मिट्टी के लिए मर मिटे हैं। ᱟᱨ ᱱᱚᱣᱟ ᱱᱟᱠᱷᱟ ᱫᱚ ᱦᱟᱸᱜ ᱱᱤᱛᱚᱜ ᱢᱤᱰᱤᱞ ᱥᱠᱩᱞ ᱥᱮᱫ ᱵᱚᱞᱚ ᱩᱛᱟᱹᱨ ᱦᱩᱭᱩᱜ ᱠᱟᱱᱟ᱾ ᱟᱫᱚ ᱫᱮᱞᱟ ᱵᱚᱱ ᱥᱮᱱ ᱞᱮᱱ ᱜᱮ, ᱱᱚᱰᱮᱱᱤᱡ ᱢᱩᱨᱛᱤ ᱦᱚᱸᱵᱚᱱ ᱧᱮᱞ ᱞᱟᱭ ᱜᱮ ᱪᱮᱫ ᱞᱮᱠᱟ ᱠᱚ ᱵᱮᱱᱟᱣ ᱠᱟᱫᱮᱭᱟ᱾ ᱟᱫᱚ ᱫᱮᱞᱟ ᱚᱱᱛᱮ ᱜᱮᱵᱚᱱ ᱮᱱᱴᱟᱨ ᱞᱮᱜᱮ ᱱᱤᱛᱚᱜ᱾ ᱟᱫᱚ ᱴᱷᱤᱠ ᱜᱮᱭᱟ, ᱚᱸᱰᱮ ᱡᱟᱦᱟᱸ ᱥᱚᱨᱚᱥᱚᱛᱤ ᱢᱟᱛᱟ ᱠᱟᱱᱟ, ᱩᱱᱤ ᱦᱚᱸᱧ ᱩᱫᱩᱜ ᱯᱮᱭᱟ ᱵᱷᱤᱰᱤᱭᱳ ᱨᱮ᱾ ᱟᱨ ᱠᱤᱪᱷᱩ ᱱᱚᱝᱠᱟ ᱞᱮᱠᱟ ᱮᱨᱤᱭᱟ ᱠᱟᱱᱟ, ᱱᱚᱛᱮ ᱠᱚ ᱥᱟᱡᱟᱣ ᱩᱛᱟᱹᱨ ᱠᱟᱫᱟ ᱯᱩᱨᱟᱹ ᱜᱮ᱾ ᱟᱫᱚ ᱢᱤᱰᱤᱞ ᱥᱠᱩᱞ ᱨᱮᱱᱟᱜ ᱮᱨᱤᱭᱟ ᱫᱚ ᱠᱤᱪᱷᱩ ᱱᱚᱝᱠᱟ ᱞᱮᱠᱟ ᱦᱮᱱᱟᱜᱼᱟ, ᱯᱩᱨᱟᱹ ᱠᱚ ᱥᱟᱡᱟᱣ ᱩᱛᱟᱹᱨ ᱠᱟᱫᱟ ᱜᱮᱴ ᱫᱚ᱾ ᱟᱨ ᱱᱚᱰᱮ ᱦᱟᱸᱜ ᱵᱷᱤᱛᱨᱤ ᱥᱮᱫ ᱨᱮ ᱱᱤᱛᱚᱜ ᱢᱩᱨᱛᱤ ᱫᱚ ᱦᱮᱱᱟᱭᱟ᱾ ᱟᱫᱚ ᱫᱮᱞᱟ ᱵᱚᱱ ᱧᱮᱞ ᱞᱟᱭ ᱜᱮ᱾ ᱟᱨ ᱯᱷᱟᱭᱱᱟᱞᱤ ᱛᱚᱵᱮ, ᱟᱨ ᱱᱤᱛᱚᱜ ᱚᱲᱟᱜ ᱛᱮᱫᱚ ᱥᱮᱴᱮᱨ ᱩᱛᱟᱹᱨ ᱦᱩᱭᱱᱟ᱾ ᱟᱨ ᱮᱠᱪᱩᱭᱮᱞᱤ ᱛᱮᱦᱮᱧ ᱚᱱᱮ ᱚᱱᱠᱟ ᱯᱮ ᱧᱮᱞ ᱠᱮᱫ, ᱯᱨᱳᱜᱨᱟᱢ ᱠᱚᱫᱚ ᱢᱟᱱᱟᱣ ᱩᱛᱟᱹᱨ ᱦᱩᱭᱱᱟ ᱥᱠᱩᱞ ᱨᱮ᱾ ᱟᱨ ᱟᱹᱰᱤ ᱜᱮ ᱤᱱᱴᱟᱨᱮᱥᱴᱤᱝ ᱵᱩᱡᱷᱟᱹᱣ ᱮᱱᱟ, ᱯᱩᱨᱟᱹ ᱯᱷᱩᱞ ᱮᱱᱴᱟᱨᱴᱮᱱᱢᱮᱱᱴ ᱛᱟᱦᱮᱸ ᱠᱟᱱᱟ, ᱯᱷᱩᱞ ᱤᱱᱡᱚᱭ ᱛᱟᱦᱮᱸ ᱠᱟᱱᱟ᱾ ᱟᱨ ᱟᱹᱰᱤ ᱜᱮᱞᱮ ᱨᱟᱹᱥᱠᱟᱹᱭᱮᱱᱟ ᱥᱠᱩᱞ ᱨᱮ᱾ ᱟᱨ ᱱᱚᱝᱠᱟ ᱢᱟᱱᱮ ᱯᱩᱭᱞᱩ ᱫᱷᱚᱢ ᱦᱩᱭᱱᱟ ᱱᱩᱱᱟᱹᱜ ᱫᱷᱩᱢ ᱫᱷᱟᱲᱟᱠᱟ ᱫᱚ᱾ ᱟᱨ ᱵᱟᱦᱨᱮ ᱠᱷᱚᱱ ᱥᱤᱝᱜᱟᱨ ᱠᱚ ᱟᱹᱜᱩ ᱟᱠᱟᱫ ᱠᱚ ᱛᱟᱦᱮᱱᱟ, ᱟᱨ ᱟᱹᱰᱤ ᱢᱚᱡᱽ ᱥᱮᱨᱮᱧ ᱠᱚᱠᱚ ᱟᱸᱡᱚᱢ ᱟᱞᱮ, ᱯᱩᱨᱟᱹ ᱠᱚ ᱨᱟᱹᱥᱠᱟᱹ ᱦᱚᱪᱚ ᱠᱮᱫ ᱞᱮᱭᱟ᱾ ᱟᱫᱚ ᱱᱚᱜᱼᱚ ᱱᱚᱝᱠᱟ ᱢᱟᱱᱟᱣ ᱩᱛᱟᱹᱨ ᱦᱩᱭᱱᱟ᱾ ᱟᱨ ᱢᱟᱱᱮ ᱨᱚᱲ ᱠᱚᱦᱚᱸ ᱛᱷᱚᱲᱟ ᱵᱟᱹᱭᱥᱟᱹᱣ ᱧᱚᱜ ᱦᱩᱭ ᱠᱟᱱᱟ, ᱟᱫᱚ ᱯᱩᱨᱟᱹ ᱜᱮᱞᱮ ᱠᱟᱹᱠᱤᱭᱟᱹᱣ ᱠᱟᱱ ᱛᱟᱦᱮᱸ ᱠᱟᱱᱟ᱾ ᱟᱫᱚ ᱯᱩᱨᱟᱹ ᱜᱮᱞᱮ ᱨᱟᱹᱥᱠᱟᱹᱭᱮᱱᱟ ᱛᱮᱦᱮᱧ ᱫᱚ᱾ ᱟᱨ ᱱᱚᱜᱼᱚ ᱱᱚᱝᱠᱟ ᱞᱮ ᱢᱟᱱᱟᱣ ᱠᱮᱫᱟ᱾ ᱵᱚᱪᱷᱚᱨ ᱵᱚᱪᱷᱚᱨ ᱦᱚᱸ ᱵᱚᱫᱚᱞ ᱪᱟᱞᱟᱜ ᱠᱟᱱᱟ, ᱚᱱᱠᱟ ᱜᱮ ᱥᱠᱩᱞ ᱨᱮᱦᱚᱸ ᱥᱚᱨᱚᱥᱚᱛᱤ ᱯᱩᱡᱟᱹ ᱡᱟᱦᱟᱸ ᱦᱩᱭᱩᱜ ᱛᱮ, ᱚᱱᱟ ᱠᱚᱦᱚᱸ ᱢᱟᱱᱮ ᱯᱩᱨᱟᱹ ᱦᱟᱨᱰ ᱰᱮᱵᱷᱞᱚᱯ ᱤᱫᱤᱜ ᱠᱟᱱᱟ᱾ ᱟᱫᱚ ᱱᱚᱜᱼᱚ ᱱᱚᱝᱠᱟ ᱱᱤᱭᱟᱹ ᱥᱟᱞ ᱫᱚᱞᱮ ᱢᱟᱱᱟᱣ ᱠᱮᱫᱟ᱾ ᱟᱨ ᱢᱮᱱ ᱠᱟᱱᱟ, ᱥᱠᱩᱞ ᱨᱮᱭᱟᱜ ᱱᱤᱭᱟᱹ ᱫᱷᱚᱢ ᱫᱚ 60 ᱵᱚᱪᱷᱚᱨ ᱠᱩᱞᱟᱹᱣ ᱮᱱᱟ᱾ ᱟᱫᱚ 60 ᱵᱚᱪᱷᱚᱨ ᱥᱟᱞ ᱠᱩᱞᱟᱹᱣ ᱮᱱᱟ ᱥᱠᱩᱞ ᱫᱚ᱾ ᱟᱫᱚ ᱱᱚᱜᱼᱚ ᱱᱚᱝᱠᱟ ᱰᱟᱭᱢᱚᱱᱰ ᱡᱩᱵᱽᱞᱤ ᱢᱟᱱᱮ ᱢᱟᱱᱟᱣ ᱩᱛᱟᱹᱨ ᱦᱩᱭᱱᱟ᱾ ᱟᱫᱚ ᱱᱤᱭᱟᱹ ᱠᱚᱜᱮ ᱟᱹᱰᱤ ᱜᱮ ᱤᱱᱴᱟᱨᱮᱥᱴᱤᱝ ᱵᱩᱡᱷᱟᱹᱣ ᱮᱱᱟ ᱛᱮᱦᱮᱧᱟᱜ ᱯᱩᱨᱟᱹ ᱱᱚᱣᱟ ᱥᱚᱨᱚᱥᱚᱛᱤ ᱯᱩᱡᱟ ᱡᱟᱨᱱᱤ ᱨᱮ᱾ ᱟᱫᱚ ᱟᱹᱰᱤ ᱜᱮ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱱᱚᱜᱼᱚ ᱱᱚᱝᱠᱟ ᱜᱮ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱠᱮᱫ ᱯᱮᱭᱟ ᱟᱯᱮ ᱠᱚᱦᱚᱸ, ᱡᱟᱦᱟᱸ ᱠᱚᱫᱚ ᱵᱟᱯᱮ ᱥᱮᱴᱮᱨ ᱫᱟᱲᱮ ᱠᱟᱫᱟ᱾ ᱟᱨ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱥᱟᱱᱟᱢ ᱠᱚᱜᱮ ᱵᱷᱤᱰᱤᱭᱳ ᱠᱚ ᱡᱟᱫᱟ ᱡᱟᱫᱟ ᱥᱮᱭᱟᱨ ᱛᱟᱵᱚᱱ ᱯᱮ᱾ ᱟᱨ ᱡᱟᱦᱟᱸ ᱛᱤᱱᱟᱹᱜ ᱪᱮᱱᱮᱞ ᱠᱚᱨᱮ ᱯᱮ ᱱᱟᱣᱟ ᱠᱷᱟᱱ, ᱩᱱᱠᱩ ᱦᱚᱸ ᱟᱨᱦᱚᱸ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾ ᱟᱫᱚ ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ, ᱵᱮᱥᱤ ᱵᱟᱹᱧ ᱞᱚᱢᱵᱟᱭᱮᱫᱟ᱾ ᱟᱨ ᱴᱷᱤᱠ ᱜᱮᱭᱟ ᱛᱚᱵᱮ, ᱡᱚᱛᱚ ᱠᱚᱜᱮ ᱟᱨ ᱢᱤᱫ ᱫᱷᱟᱣ ᱤᱧ ᱥᱮᱫ ᱠᱷᱚᱱ ᱡᱚᱦᱟᱨ᱾